হ্যালো যারা, এই যে পাগলিকে দেখছো, এ ওই মাঠে ওর প্রকৃতি সারার জন্য ভোরবেলা গিয়েছে। ওখান থেকে দেখছি ও মানে কি 4-5 আটি ধান বীজ নিয়ে। ওখানে আমরা তো অট্টহাসি হাসছি যে এখানে ধান হবে কিনা। তো দেখা গেল যে আমরা মাঠে যে ধান চাষ করি তার থেকে ভালো হয়েছে, কারণ এখানে কোনো সার প্রয়োগ করেনি, কোনো কীটনাশক প্রয়োগ করেনি। ᱡᱚᱦᱟᱨ ᱜᱮ ᱛᱟᱠᱚ, ᱯᱮ ᱪᱚᱯᱲᱟᱣ ᱥᱟᱨᱟ ᱵᱞᱚᱜ ᱵᱟᱵᱩ ᱭᱩᱴᱩᱵ ᱪᱮᱱᱮᱞ ᱡᱚᱛᱚ ᱦᱚᱲ ᱥᱟᱹᱜᱩᱱ ᱫᱟᱨᱟᱢ ᱯᱮᱭᱟ᱾ ᱟᱨ ᱡᱟᱦᱟᱸᱭ ᱠᱚ ᱱᱚᱣᱟ ᱪᱮᱱᱮᱞ ᱥᱟᱶᱛᱮ ᱡᱚᱯᱲᱟᱣ ᱢᱮᱱᱟᱜ ᱵᱚᱱ, ᱩᱱᱠᱩ ᱥᱟᱭ ᱥᱟᱭ ᱥᱟᱨᱦᱟᱣ ᱪᱟᱞᱟᱜ ᱠᱟᱱᱟ᱾ ᱟᱨ ᱡᱟᱦᱟᱸᱭ ᱠᱚ ᱱᱤᱛ ᱵᱟᱵᱚᱱ ᱡᱚᱯᱲᱟᱣ ᱠᱚ, ᱩᱱᱠᱩ ᱟᱨᱫᱟᱥ ᱱᱟᱣ ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱵᱟᱴᱚᱱ ᱨᱮ ᱚᱛᱟ ᱠᱟᱛᱮ ᱱᱚᱣᱟ ᱪᱮᱱᱮᱞ ᱥᱟᱶᱛᱮ ᱡᱚᱯᱲᱟᱣ ᱛᱟᱵᱚᱱ ᱯᱮ᱾ ᱵᱮᱞᱰᱟᱸᱜᱟ ᱨᱮ ᱧᱩᱨᱩ ᱛᱟᱦᱮᱸ ᱠᱟᱱᱟ ᱡᱤᱴᱤ ᱨᱳᱰ ᱵᱮᱱᱟᱣ ᱨᱮᱱᱟᱜ ᱠᱷᱮᱛ, ᱟᱨ ᱱᱤᱛᱚᱜ ᱚᱱᱟ ᱠᱷᱮᱛ ᱜᱮ ᱠᱟᱹᱢᱤ ᱨᱮ ᱞᱟᱜᱟᱣ ᱦᱩᱭᱱᱟ᱾ ᱟᱨ ᱚᱱᱟ ᱠᱷᱮᱛ ᱨᱮ ᱜᱮ ᱜᱮᱞᱮ ᱨᱟᱠᱟᱵ ᱮᱱᱟ ᱦᱩᱲᱩ᱾ ᱱᱚᱣᱟ ᱦᱩᱲᱩ ᱜᱮᱞᱮ ᱨᱟᱠᱟᱵ ᱚᱪᱚ ᱟᱠᱟᱫᱟᱭ ᱢᱤᱫ ᱠᱩᱝᱠᱤ ᱟᱠᱟᱱ ᱟᱹᱫᱤᱵᱟᱹᱥᱤ ᱟᱭᱳ ᱦᱚᱲ᱾ ᱩᱱᱤ ᱛᱟᱞᱟᱛᱮ ᱪᱮᱠᱟᱛᱮ ᱥᱚᱢᱵᱷᱚᱵ ᱮᱱᱟ ᱱᱚᱣᱟ ᱦᱩᱲᱩ ᱜᱮᱞᱮ ᱚᱪᱚᱭ ᱨᱮᱱᱟᱜ? ᱱᱟᱦᱟᱜ ᱨᱮ ᱡᱚᱛᱚ ᱠᱚᱴᱷᱮᱱ ᱟᱹᱰᱤ ᱪᱟᱨᱪᱟ ᱨᱮ ᱢᱮᱱᱟᱭᱟ ᱱᱩᱭ ᱟᱭᱳ ᱦᱚᱲ᱾ ᱠᱟᱛᱷᱟ ᱠᱟᱛᱷᱟ ᱛᱮ ᱟᱭᱢᱟ ᱦᱚᱲ ᱠᱚ ᱢᱮᱱᱟ, "ᱠᱩᱝᱠᱤᱭᱟᱜ ᱠᱟᱹᱨᱫᱷᱟᱹᱱᱤ ᱧᱮᱞ ᱛᱟᱭ ᱯᱮ᱾" ᱵᱮᱞᱰᱟᱸᱜᱟ ᱨᱮᱱᱟᱜ ᱵᱚᱲᱣᱟ ᱡᱤᱴᱤ ᱨᱳᱰ ᱥᱟᱭᱤᱰ ᱨᱮ ᱦᱩᱲᱩ ᱨᱚᱦᱚᱭ ᱜᱮᱞᱮ ᱚᱪᱚ ᱠᱟᱛᱮᱫ ᱡᱚᱛᱚ ᱦᱚᱲ ᱦᱟᱦᱟᱲᱟ ᱚᱪᱚ ᱟᱠᱟᱫ ᱠᱚᱣᱟ᱾ ᱦᱟᱦᱟᱲᱟ ᱠᱟᱛᱷᱟ ᱢᱟ ᱠᱟᱱ ᱜᱮ, ᱢᱤᱫ ᱠᱩᱝᱠᱤᱭᱟᱜ ᱛᱟᱞᱟᱛᱮ ᱪᱤᱠᱟᱛᱮ ᱥᱚᱢᱵᱷᱚᱵ ᱮᱱᱟ ᱱᱚᱣᱟ ᱦᱩᱲᱩ ᱨᱚᱦᱚᱭ ᱟᱨ ᱜᱮᱞᱮ ᱚᱪᱚᱭ ᱨᱮᱱᱟᱜ? ᱵᱟᱲᱟᱭ ᱠᱟᱱᱟ ᱵᱚᱱ, ᱱᱩᱭ ᱟᱹᱫᱤᱵᱟᱹᱥᱤ ᱦᱚᱲᱟᱜ ᱧᱩᱛᱩᱢ ᱛᱟᱭ ᱫᱚ ᱥᱚᱨᱚᱥᱚᱛᱤ ᱢᱩᱨᱢᱩ᱾ ᱱᱤᱛᱚᱜ ᱵᱮᱞᱰᱟᱸᱜᱟ ᱛᱷᱟᱱᱟ ᱵᱚᱲᱣᱟ ᱢᱳᱲ ᱮᱞᱟᱠᱟ ᱵᱟᱥᱤᱱᱫᱟ ᱠᱟᱱᱟᱭ᱾ ᱨᱟᱥᱟᱭᱱᱤᱠ ᱟᱨ ᱠᱤᱴᱱᱟᱥᱚᱠ ᱥᱟᱨ ᱵᱟᱝ ᱞᱟᱜᱟᱣ ᱠᱟᱛᱮᱫ ᱱᱩᱱᱟᱹᱜ ᱦᱟᱦᱟᱲᱟ ᱜᱮᱞᱮ ᱰᱷᱮᱨ, ᱟᱹᱰᱤ ᱰᱷᱮᱨ, ᱡᱟᱦᱟᱸ ᱫᱚ 1.5 ᱠᱩᱭᱤᱱᱴᱟᱞ ᱦᱩᱲᱩ ᱜᱮᱞᱮ ᱚᱪᱚᱭ ᱟᱠᱟᱫᱟᱭ᱾ ᱟᱨ ᱱᱚᱣᱟ ᱠᱟᱛᱷᱟ ᱦᱚᱸ ᱨᱟᱠᱟᱵ ᱟᱠᱟᱱᱟ, ᱜᱮᱞᱮ ᱦᱩᱲᱩ ᱟᱨ ᱨᱚᱦᱚᱭ ᱡᱚᱛᱚᱱ ᱨᱮᱱᱟᱜ ᱦᱚᱸ᱾ ᱟᱨ ᱠᱤᱪᱷᱩ ᱜᱟᱱ ᱦᱚᱲ ᱫᱚ ᱥᱟᱵᱟᱥᱤ ᱦᱚᱸᱠᱚ ᱮᱢ ᱟᱠᱟᱫᱮᱭᱟ᱾ ᱥᱟᱹᱨᱤᱜᱮ ᱱᱩᱭ ᱟᱹᱫᱤᱵᱟᱹᱥᱤ ᱟᱭᱳ ᱦᱚᱲ ᱡᱟᱦᱟᱸᱭ ᱠᱚᱨᱟᱣ ᱟᱠᱟᱫᱟ, ᱚᱱᱟ ᱫᱚ ᱟᱨ ᱡᱟᱦᱟᱸᱭ ᱩᱫᱩᱜ ᱥᱚᱫᱚᱨ ᱟᱠᱟᱫᱟ, ᱚᱱᱟ ᱫᱚ ᱵᱟᱦᱵᱟ ᱟᱨ ᱥᱟᱵᱟᱥ ᱮᱢ ᱫᱚ ᱞᱟᱹᱠᱛᱤ ᱠᱟᱱ ᱜᱮᱭᱟ᱾ ᱵᱷᱤᱱᱟᱹ ᱵᱷᱤᱱᱟᱹ ᱡᱟᱭᱜᱟ ᱠᱷᱚᱱ ᱜᱟᱹᱪᱷᱤ ᱟᱹᱜᱩ ᱠᱟᱛᱮᱫ ᱚᱱᱟ ᱡᱤᱴᱤ ᱨᱳᱰ ᱫᱷᱟᱨᱮ ᱨᱮ ᱨᱚᱦᱚᱭ ᱞᱮᱫᱟ᱾ ᱵᱟᱲᱟᱭᱚᱜ ᱠᱟᱱᱟ ᱡᱮ ᱯᱟᱥᱟᱯᱟᱥᱤ ᱦᱩᱲᱩ ᱦᱚᱲ ᱦᱚᱸ ᱚᱠᱚᱭ ᱦᱚᱸ ᱵᱟᱝ ᱠᱚ ᱵᱟᱲᱟᱭᱟ ᱩᱱᱤᱭᱟᱜ ᱧᱩᱛᱩᱢ ᱫᱚ, ᱵᱟᱲᱟᱭᱟᱠᱚ ᱠᱩᱝᱠᱤ ᱧᱩᱛᱩᱢ ᱛᱮ᱾ ᱦᱟᱸᱰᱮ ᱱᱟᱰᱮ ᱠᱷᱚᱱ ᱦᱟᱱᱟ ᱦᱩᱱᱟᱹᱨ ᱡᱟᱭᱜᱟ ᱠᱷᱚᱱ ᱟᱭᱢᱟ ᱨᱚᱠᱚᱢ ᱜᱟᱹᱪᱷᱤ ᱠᱚ ᱟᱨᱡᱟᱣ ᱠᱟᱛᱮ, ᱚᱱᱟ ᱡᱟᱣᱨᱟ ᱠᱟᱛᱮ ᱚᱱᱟᱭ ᱨᱚᱦᱚᱭ ᱞᱮᱫᱟ᱾ ᱚᱛᱷᱚᱪᱚ ᱢᱤᱫ ᱴᱚᱸᱰᱟᱝ ᱡᱟᱭᱜᱟ ᱧᱟᱢ ᱠᱟᱛᱮ ᱞᱚᱵᱚᱭ ᱞᱚᱵᱚᱭ ᱦᱩᱲᱩ ᱜᱮᱞᱮ ᱦᱚᱪᱚ ᱠᱟᱛᱮ ᱦᱟᱦᱟᱲᱟ ᱦᱚᱪᱚ ᱟᱠᱟᱫ ᱠᱚᱣᱟᱭ᱾ ᱥᱛᱷᱟᱱᱤᱭᱚ ᱟᱭᱢᱟ ᱦᱚᱲᱟᱜ ᱠᱟᱛᱷᱟ, ᱩᱱᱤ ᱫᱚ ᱦᱚᱲ ᱫᱚ ᱵᱟᱝ, ᱡᱟᱦᱟᱸᱭ ᱫᱚ ᱠᱚᱨᱟᱣ ᱟᱠᱟᱫᱟᱭ, ᱥᱮ ᱚᱱᱟ ᱫᱚ ᱦᱟᱦᱟᱲᱟ ᱠᱟᱛᱷᱟ ᱫᱚ ᱵᱟᱝ ᱠᱟᱱᱟ᱾ ᱩᱱᱤ ᱡᱟᱦᱟᱸᱭ ᱠᱚᱨᱟᱣ ᱟᱠᱟᱫᱟ, ᱚᱱᱟ ᱫᱚ ᱟᱹᱰᱤ ᱥᱟᱹᱨᱤᱜᱮ ᱥᱟᱨᱟ ᱡᱤᱵᱚᱱ ᱢᱚᱱᱮ ᱛᱟᱦᱮᱱ ᱛᱟᱵᱚᱱᱟ᱾ ᱧᱮᱞᱮᱫ ᱠᱟᱱᱟ ᱵᱚᱱ BH production ᱨᱮᱱᱟᱜ ᱵᱞᱚᱜ ᱣᱤᱛᱷ ᱵᱟᱵᱩ ᱤᱭᱩᱴᱤᱭᱩᱵ ᱪᱮᱱᱮᱞ᱾ ᱪᱚᱞᱚ ᱛᱚᱵᱮ ᱟᱸᱡᱚᱢᱟᱵᱚᱱ ᱟᱰᱮᱯᱟᱥᱮ ᱦᱚᱲᱟᱜ ᱢᱚᱪᱟ ᱠᱷᱚᱱ ᱢᱤᱫ ᱵᱟᱨ ᱠᱟᱛᱷᱟ᱾ বৃষ্টির জল ছিল, হ্যাঁ, এবারে জমিটাকে ও নিজে তৈরি করেছে, বুঝলে? যেমন ধর এখানে ক্যারি ব্যাগ, কাগজপত্র পড়ে আছে, ও এইখানেকে এক জায়গায় রেখেছে, এখানে জমা করে জমিটাকে তৈরি করার পরে এই যে সার দেখছো, এই সার ও এখানে জমিতে ছিটিয়েছে। তারপরে যেমন মানে কি, মানে তোমার ওই সাঁওতাল মেয়েরা ধান পুঁতে, ঠিক ওইভাবে ও মানে ধানগুলোকে পুঁতেছে। বুঝলে? আমরা তো অট্ট হাসি হাসছি যে এখানে ধান হবে কিনা। তো দেখা গেল যে আমরা মাঠে যে ধান চাষ করি, তার থেকে ভালো হয়েছে, কারণ এখানে কোনো সার প্রয়োগ করেনি, কোনো কীটনাশক প্রয়োগ ᱱᱚᱝᱠᱟᱱᱟᱜ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱵᱮᱞ ᱟᱭᱠᱚᱱ ᱦᱚᱸ ᱛᱟᱞᱟ ᱵᱷᱤᱲᱤ ᱛᱟᱵᱚᱱ ᱯᱮ, ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱰᱮᱴ ᱟᱯᱮ ᱠᱚ ᱛᱟᱞᱟᱨᱮ ᱢᱟᱲᱟᱝ ᱨᱮ ᱥᱮᱴᱮᱨ᱾ ᱢᱟ ᱛᱚᱵᱮ, ᱡᱚᱭ ᱦᱤᱱᱫ᱾